ᱥᱮᱸᱜᱮᱞ ᱛᱮ ᱞᱚ ᱛᱚᱨᱚᱡ ᱮᱱᱟ ᱡᱮᱛᱮ ᱚᱲᱟᱜ ᱨᱮᱭᱟᱜ ᱫᱷᱚᱱ ᱥᱚᱢᱯᱚᱛᱤ᱾ ᱚᱲᱟᱜ ᱥᱩᱨ ᱨᱮ ᱵᱷᱟᱸᱰᱟᱱ ᱠᱟᱹᱢᱤ ᱦᱚᱨᱟ ᱪᱟᱹᱞᱩ ᱞᱮᱱᱟ᱾ ᱚᱲᱟᱜ ᱨᱤᱱ ᱡᱮᱛᱮ ᱦᱚᱲ ᱚᱱᱟ ᱵᱷᱟᱸᱰᱟᱱ ᱚᱲᱟᱜ ᱨᱮᱜᱮ ᱠᱟᱹᱢᱤ ᱠᱟᱡᱽ ᱨᱮ ᱵᱮᱥᱛᱚ ᱠᱚ ᱛᱟᱦᱮᱸ ᱠᱟᱱᱟ᱾ ᱢᱮᱱᱠᱷᱟᱱ ᱚᱠᱟ ᱞᱮᱠᱟᱨᱮ ᱪᱚᱝ ᱚᱲᱟᱜ ᱨᱮ ᱥᱮᱸᱜᱮᱞ ᱞᱟᱜᱟᱣ ᱮᱱᱟ ᱟᱨ ᱧᱮᱞ ᱧᱮᱞ ᱛᱮᱜᱮ ᱚᱲᱟᱜ ᱨᱮᱭᱟᱜ ᱦᱩᱲᱩ, ᱪᱟᱣᱞᱮ, ᱴᱟᱠᱟ, ᱯᱩᱭᱥᱟᱹ, ᱟᱫᱷᱟᱨ, ᱵᱷᱳᱴᱚᱨ ᱡᱮᱛᱮᱭᱟᱜ ᱧᱮᱞ ᱧᱮᱞ ᱛᱮᱜᱮ ᱞᱚ ᱛᱚᱨᱚᱡ ᱮᱱᱟ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱯᱛᱤᱯᱚᱫᱟ ᱵᱚᱱᱚᱛ ᱫᱮᱣᱟᱱᱵᱟᱦᱲᱤ ᱜᱨᱟᱢ ᱯᱚᱧᱪᱟᱭᱮᱛ ᱨᱮᱭᱟᱜ ᱫᱮᱣᱟᱱᱵᱟᱦᱲᱤ ᱜᱟᱰᱟ ᱴᱚᱞᱟ ᱨᱮ᱾ ᱟᱨ ᱱᱚᱣᱟ ᱜᱟᱰᱟ ᱴᱚᱞᱟ ᱨᱤᱱᱤᱡ ᱜᱮ ᱫᱩᱨᱜᱟᱥᱤᱧ ᱵᱟᱱᱟᱨᱟ ᱟᱡᱟᱜ ᱚᱲᱟᱜ ᱥᱩᱨ ᱨᱮ ᱢᱤᱫ ᱵᱷᱟᱸᱰᱟᱱ ᱚᱲᱟᱜ ᱪᱟᱹᱞᱩ ᱞᱮᱱᱟ᱾ ᱟᱨ ᱚᱲᱟᱜ ᱨᱤᱱ ᱡᱚᱛᱚ ᱦᱚᱲ ᱚᱱᱟ ᱵᱷᱟᱸᱰᱟᱱ ᱚᱲᱟᱜ ᱨᱮᱜᱮ ᱵᱮᱥᱛᱚ ᱨᱮᱠᱚ ᱛᱟᱦᱮᱸ ᱠᱟᱱᱟ᱾ ᱚᱠᱟ ᱞᱮᱠᱟᱨᱮ ᱪᱚᱝ ᱚᱲᱟᱜ ᱨᱮ ᱥᱮᱸᱜᱮᱞ ᱞᱟᱜᱟᱣ ᱮᱱᱟ᱾ ᱠᱷᱚᱵᱚᱨ ᱦᱟᱛᱟᱣ ᱛᱟᱭᱚᱢ ᱪᱮ ᱟᱠᱚ ᱵᱩᱡᱷᱟᱹᱣ ᱵᱟᱲᱟᱭ ᱛᱮᱜᱮ ᱚᱲᱟᱜ ᱨᱮᱭᱟᱜ ᱡᱮᱛᱮᱭᱟᱜ ᱞᱚ ᱛᱚᱨᱚᱡ ᱮᱱᱟ᱾ ᱢᱮᱱᱫᱚ ᱟᱡᱤᱡ ᱦᱚᱯᱚᱱᱨᱟ ᱵᱟᱯᱞᱟ ᱵᱟᱠᱷᱨᱟ 70,000 ᱴᱟᱠᱟ ᱠᱚ ᱫᱚᱦᱚ ᱞᱮᱫᱼᱟ, ᱚᱱᱟ ᱦᱚᱸ ᱱᱚᱣᱟ ᱥᱮᱸᱜᱮᱞ ᱞᱟᱛᱟᱨ ᱨᱮ ᱞᱚ ᱛᱚᱨᱚᱡ ᱟᱠᱟᱱᱟ᱾ ᱥᱟᱶᱛᱮ 2 ᱞᱟᱠᱷ ᱴᱟᱠᱟ ᱠᱷᱚᱱ ᱡᱟᱹᱥᱛᱤ ᱨᱮᱭᱟᱜ ᱦᱩᱲᱩ, ᱪᱟᱣᱞᱮ, ᱵᱟᱹᱴᱤ, ᱞᱚᱴᱟ, ᱟᱫᱷᱟᱨ, ᱵᱷᱳᱴᱚᱨ ᱮᱢᱟᱱ ᱠᱚᱦᱚᱸ ᱞᱚ ᱛᱚᱨᱚᱡ ᱟᱠᱟᱱᱟ᱾ ᱯᱷᱟᱭᱟᱨ ᱥᱴᱮᱥᱚᱱ ᱠᱚ ᱯᱷᱳᱱ ᱞᱮᱫᱼᱟ, ᱢᱮᱱᱠᱷᱟᱱ 40 ᱠᱤᱞᱳᱢᱤᱴᱟᱨ ᱥᱟᱺᱜᱤᱧ ᱠᱷᱚᱱ ᱯᱷᱟᱭᱟᱨ ᱜᱟᱹᱰᱤ ᱦᱤᱡᱩᱜ ᱛᱮ ᱡᱮᱛᱮᱭᱟᱜ ᱞᱚ ᱛᱚᱨᱚᱡ ᱞᱮᱱ ᱛᱟᱦᱮᱸᱫ᱾ ᱚᱱᱟᱛᱮ ᱟᱭᱢᱟ ᱫᱤᱱ ᱠᱷᱚᱱ ᱥᱚᱨᱚᱛ ᱴᱚᱴᱷᱟ ᱨᱤᱱ ᱦᱚᱲ ᱫᱟᱹᱵᱤ ᱠᱚ ᱫᱚᱦᱚ ᱟᱹᱜᱩ ᱟᱠᱟᱫᱼᱟ ᱡᱮ ᱥᱚᱨᱚᱛ ᱨᱮ ᱢᱤᱫ ᱯᱷᱟᱭᱟᱨ ᱥᱴᱮᱥᱚᱱ ᱵᱮᱱᱟᱣ ᱞᱮᱱᱠᱷᱟᱱ ᱱᱚᱣᱟ ᱥᱩᱨ ᱨᱮ ᱡᱟᱦᱟᱸ ᱛᱤᱱᱟᱹᱜ ᱚᱱᱠᱟᱱ ᱜᱷᱚᱴᱚᱱ ᱫᱩᱨᱜᱷᱚᱴᱚᱱ ᱠᱚ ᱦᱩᱭᱩᱜ ᱠᱟᱱᱟ, ᱚᱱᱟᱨᱮ ᱟᱹᱰᱤ ᱩᱥᱟᱹᱨᱟ ᱥᱮᱴᱮᱨ ᱠᱟᱛᱮᱫ ᱚᱱᱟ ᱢᱟᱨᱟᱝ ᱫᱩᱨᱜᱷᱚᱴᱚᱱᱟ ᱠᱷᱚᱱ ᱠᱚ ᱵᱟᱧᱪᱟᱣ ᱫᱚᱦᱚᱭᱟ ᱢᱮᱱᱛᱮ ᱠᱚ ᱢᱮᱱ ᱦᱚᱪᱚ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱢᱤᱫ ᱨᱮᱛᱮᱫ ᱜᱮᱵᱚ ᱧᱮᱞ ᱞᱮᱜᱮ᱾ ଚାଲିଗଲା, ଆଉ କିସ ରହିଛି? ଗୋଟେ ଅଣ୍ଡା ଦଉଥିଲା କୁକୁଡ଼ା, ସିଏ ବି ଚାଲିଗଲା।